ᱱᱚᱣᱟ ᱢᱟ ᱥᱟᱹᱨᱤᱜᱮ, ᱠᱩᱲᱤ ᱦᱚᱯᱚᱱ ᱡᱚᱱᱚᱢ ᱫᱚᱭᱱᱟ ᱵᱟᱝ ᱫᱚ ᱵᱩᱜᱤ ᱵᱟᱝ ᱫᱚ ᱵᱟᱹᱲᱤᱡ, ᱟᱜᱟᱢ ᱢᱟ ᱫᱷᱩᱸᱫ ᱜᱮ᱾ ᱡᱚᱱᱚᱢ ᱚᱲᱟᱜ ᱨᱮᱢᱟ ᱚᱦᱚᱢ ᱚᱲᱟᱜ ᱠᱮᱭᱟ, ᱚᱠᱟ ᱨᱮᱪᱚᱢ ᱚᱲᱟᱜ ᱫᱚᱭᱱᱟ, ᱟᱜᱟᱢ ᱢᱟ ᱫᱷᱩᱸᱫ ᱜᱮ᱾ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱥᱟᱱᱟᱢ ᱠᱚ ᱟᱛᱟᱝ ᱫᱟᱨᱟᱢ᱾ ᱛᱚᱵᱮ ᱪᱚᱞᱚ ᱛᱮᱦᱮᱧ ᱫᱚ ᱵᱮᱥᱤᱠ ᱨᱮᱱᱟᱜ, ᱦᱮᱸ ᱥᱮ, ᱟᱹᱠᱤᱞ ᱦᱟᱞᱟ, ᱡᱟᱦᱟᱸ ᱫᱟᱲᱮ ᱜᱮ ᱫᱷᱚᱱ, ᱫᱩᱜᱤᱭᱟᱜ ᱥᱮᱨᱮᱧ, ᱡᱟᱦᱟᱸ ᱴᱟᱺᱰᱤ ᱞᱟᱜᱽᱲᱮ ᱠᱟᱱᱟ, ᱱᱚᱣᱟ ᱵᱚᱱ ᱧᱮᱞᱟ, ᱦᱮᱸ ᱥᱮ᱾ ᱪᱚᱞᱚ ᱛᱚᱵᱮ ᱧᱮᱞ ᱠᱟᱜ ᱞᱮᱜᱮ ᱵᱚᱱ᱾ ᱱᱚᱣᱟ ᱫᱚ ᱥᱮᱨᱮᱧ ᱠᱟᱱᱟ, ᱢᱚᱪᱟ ᱠᱟᱛᱷᱟ ᱛᱮᱜᱮ ᱞᱟᱹᱭ ᱛᱮᱜᱮᱧ ᱯᱚᱨᱛᱟᱣ ᱞᱮᱫᱟ, ᱦᱮᱸ ᱥᱮ᱾ ᱥᱮᱨᱮᱧ ᱞᱮᱠᱷᱟᱱ ᱱᱚᱰᱮ ᱠᱟᱹᱴᱤᱡ ᱢᱟᱭᱠᱨᱳᱯᱷᱳᱱ ᱠᱟᱹᱴᱤᱡ ᱰᱤᱥᱴᱟᱨᱵ ᱧᱚᱜ ᱜᱮᱭᱟ, ᱵᱮᱥ ᱧᱚᱜ ᱵᱟᱝ ᱟᱸᱡᱚᱢᱚᱜᱼᱟ, ᱦᱮᱸ ᱥᱮ᱾ ᱛᱚᱵᱮ ᱤᱠᱟᱹᱧ ᱠᱷᱚᱡᱚᱜ ᱠᱟᱱᱟ, ᱡᱩᱫᱤ ᱱᱚᱣᱟ ᱨᱮᱱᱟᱜ ᱥᱮᱨᱮᱧ ᱡᱩᱫᱤ ᱠᱷᱚᱡᱚᱜ ᱟᱯᱮ, ᱮᱱᱠᱷᱟᱱ ᱫᱚ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱱᱚᱣᱟ ᱥᱮᱨᱮᱧ ᱱᱤᱦᱟᱹᱛᱤᱧ ᱥᱮᱨᱮᱧᱟ, ᱛᱚᱵᱮ ᱢᱚᱪᱟ ᱠᱟᱛᱷᱟ ᱛᱮᱜᱮ ᱞᱟᱹᱭ ᱛᱮᱜᱮᱧ ᱥᱚᱡᱷᱮ ᱤᱫᱤᱭᱮᱜᱼᱟ, ᱟᱸᱡᱚᱢ ᱛᱟᱵᱚᱱ ᱯᱮ᱾ ᱠᱩᱲᱤ ᱦᱚᱯᱚᱱ ᱡᱟᱱᱟᱢ ᱫᱚᱭᱱᱟ, ᱵᱟᱝ ᱫᱚ ᱵᱩᱜᱤ ᱵᱟᱝ ᱫᱚ ᱵᱟᱹᱲᱤᱡ, ᱟᱜᱟᱢ ᱢᱟ ᱫᱷᱩᱸᱫ ᱜᱮ᱾ ᱱᱚᱣᱟ ᱢᱟ ᱥᱟᱹᱨᱤ ᱜᱮ, ᱠᱩᱲᱤ ᱦᱚᱯᱚᱱ ᱡᱟᱱᱟᱢ ᱫᱚᱭᱱᱟ, ᱵᱟᱝ ᱫᱚ ᱵᱩᱜᱤ ᱵᱟᱝ ᱫᱚ ᱵᱟᱹᱲᱤᱡ, ᱟᱜᱟᱢ ᱢᱟ ᱫᱷᱩᱸᱫ ᱜᱮ᱾ ᱡᱚᱱᱚᱢ ᱚᱲᱟᱜ ᱨᱮᱢᱟ ᱚᱦᱚᱢ ᱚᱲᱟᱜ ᱠᱮᱭᱟ, ᱚᱠᱟ ᱨᱮᱪᱚᱢ ᱚᱲᱟᱜ ᱫᱚᱭᱱᱟ, ᱟᱜᱟᱢ ᱢᱟ ᱫᱷᱩᱸᱫ ᱜᱮ᱾ ᱠᱩᱲᱤ ᱦᱚᱯᱚᱱ ᱡᱚᱱᱚᱢ ᱫᱚᱭᱱᱟ, ᱜᱟᱛᱮ ᱛᱟᱞᱟᱨᱮᱢ ᱦᱟᱨᱟ, ᱜᱟᱛᱮᱢ ᱵᱟᱹᱜᱤᱭᱟᱠᱚ᱾ ᱫᱟᱭᱟ ᱛᱟᱦᱮᱱ ᱨᱮᱦᱚᱸ, ᱫᱩᱞᱟᱹᱲ ᱛᱟᱦᱮᱱ ᱨᱮᱦᱚᱸ, ᱢᱮᱫ ᱫᱟᱜ ᱡᱚᱨᱚᱜ ᱛᱩᱞᱩᱡ ᱫᱚᱭᱱᱟ, ᱜᱟᱛᱮᱢ ᱵᱟᱹᱜᱤᱭᱟᱠᱚ᱾ ᱠᱩᱲᱤ ᱦᱚᱯᱚᱱ ᱡᱚᱱᱚᱢ ᱫᱚᱭᱱᱟ, ᱮᱴᱟᱜ ᱚᱲᱟᱜ ᱵᱟᱢ ᱚᱲᱟᱜᱟ, ᱡᱤᱣᱤ ᱦᱩᱰᱩ ᱦᱩᱰᱩ, ᱚᱲᱟᱜ ᱨᱮᱦᱚᱸ ᱢᱤᱠᱷᱟᱹᱡ, ᱚᱲᱟᱜ ᱵᱟᱭ ᱜᱟᱯᱟᱱ ᱠᱷᱟᱱ, ᱥᱩᱠᱩᱛ ᱜᱮ ᱵᱟᱹᱱᱩᱜ ᱟᱱ ᱫᱚᱭᱱᱟ, ᱡᱤᱣᱤ ᱦᱩᱰᱩ ᱦᱩᱰᱩ᱾ ᱠᱩᱲᱤ ᱦᱚᱯᱚᱱ ᱡᱚᱱᱚᱢ ᱫᱚᱭᱱᱟ, ᱵᱩᱜᱤ ᱨᱮᱦᱚᱸᱢ ᱫᱩᱥᱟᱹᱵ ᱜᱮ, ᱢᱮᱫ ᱫᱟᱜ ᱜᱮ ᱡᱚᱨᱚ, ᱟᱯᱚᱱ ᱠᱩᱥᱤ ᱞᱮᱠᱟ, ᱟᱯᱚᱱ ᱡᱚᱠᱷᱟ ᱞᱮᱠᱟ, ᱜᱷᱚᱴᱚᱱ ᱦᱚᱸ ᱵᱟᱝ ᱦᱩᱭᱟᱢ ᱫᱚᱭᱱᱟ, ᱢᱮᱫ ᱫᱟᱜ ᱜᱮ ᱡᱚᱨᱚ᱾ ᱠᱩᱲᱤ ᱦᱚᱯᱚᱱ ᱡᱚᱱᱚᱢ ᱫᱚᱭᱱᱟ, ᱵᱟᱵᱚ ᱚᱪᱚ ᱠᱚᱪᱚᱭ ᱛᱟᱵᱚ, ᱡᱤᱣᱤ ᱵᱚ ᱞᱟᱥᱟᱬᱦᱮᱫ, ᱥᱟᱨᱪᱟ ᱨᱮᱵᱚ ᱛᱟᱦᱮᱱ, ᱠᱟᱹᱢᱤ ᱨᱮᱵᱚ ᱢᱚᱦᱮᱱ, ᱥᱟᱶᱟᱨ ᱜᱮ ᱰᱟᱦᱟᱨ ᱛᱮ ᱫᱟᱹᱭᱱᱟ, ᱡᱤᱣᱤ ᱵᱚ ᱞᱟᱥᱟᱬᱦᱮᱫ᱾ ᱦᱮᱸᱥᱮ, ᱥᱟᱹᱨᱤᱜᱮ ᱫᱩᱜᱤᱭᱟᱜ ᱥᱮᱨᱮᱧ, ᱱᱚᱣᱟ ᱠᱟᱛᱷᱟ ᱟᱸᱡᱚᱢ ᱛᱮ ᱟᱹᱰᱤ ᱫᱟᱭᱟ ᱜᱮ, ᱫᱩᱠ ᱜᱮ ᱵᱩᱡᱷᱟᱹᱜ ᱠᱟᱱᱟ, ᱢᱮᱱᱠᱷᱟᱱ ᱱᱚᱣᱟ ᱠᱟᱛᱷᱟ ᱫᱚ ᱥᱟᱹᱨᱤ ᱜᱮ ᱠᱟᱱᱟ᱾ ᱦᱮᱸᱥᱮ, ᱠᱩᱲᱤ ᱦᱚᱯᱚᱱ ᱡᱟᱱᱟᱢ ᱫᱚᱭᱱᱟ, ᱵᱟᱝ ᱫᱚ ᱵᱩᱜᱤ ᱵᱟᱝ ᱫᱚ ᱵᱟᱹᱲᱤᱡ, ᱟᱜᱟᱢ ᱢᱟ ᱫᱷᱩᱸᱫ ᱜᱮ᱾ ᱦᱮᱸᱥᱮ, ᱚᱠᱟ ᱨᱮᱪᱚᱢ ᱚᱲᱟᱜ ᱫᱟᱹᱭᱱᱟ, ᱟᱜᱟᱢ ᱢᱟ ᱫᱷᱩᱸᱫ ᱜᱮ᱾ ᱱᱚᱣᱟ ᱡᱟᱦᱟᱸ ᱠᱩᱲᱤ ᱦᱚᱯᱚᱱ ᱵᱟᱠᱷᱨᱟ ᱛᱮ ᱠᱟᱛᱷᱟᱭ ᱢᱮᱱ ᱦᱚᱪᱚ ᱠᱟᱫᱟ, ᱟᱵᱚ ᱡᱟᱦᱟᱸ ᱞᱮᱠᱟ ᱡᱟᱦᱟᱱᱟᱜ ᱪᱤᱠᱟᱹᱭᱮᱱ ᱜᱮ, ᱟᱵᱚ ᱠᱩᱲᱤ ᱦᱚᱯᱚᱱ ᱟᱵᱚ ᱡᱤᱣᱤ ᱵᱟᱵᱚ ᱵᱤᱪᱷᱚᱠ ᱦᱚᱪᱚᱭ ᱛᱟᱵᱚ, ᱡᱤᱣᱤ ᱵᱚ ᱞᱟᱥᱟᱬᱦᱮᱫ, ᱥᱟᱨᱪᱟ ᱨᱮᱵᱚ ᱛᱟᱦᱮᱱᱟ, ᱠᱟᱹᱢᱤ ᱨᱮᱵᱚ ᱢᱚᱦᱮᱱᱟ, ᱦᱮᱸ ᱥᱮ? ᱡᱤᱣᱤ ᱵᱚ ᱞᱟᱥᱟᱬᱦᱮᱫ᱾ ᱤᱱᱟᱹ ᱯᱚᱨᱮ ᱥᱩᱨᱟᱹᱭᱟᱜ ᱥᱮᱨᱮᱧ, ᱡᱟᱦᱟᱸ ᱫᱚ ᱫᱚᱝ ᱥᱮᱨᱮᱧ ᱠᱟᱱᱟ, ᱱᱚᱣᱟ ᱦᱚᱸᱵᱚ ᱠᱟᱛᱷᱟ ᱫᱟᱨᱟᱭ ᱛᱮᱜᱮ ᱟᱸᱡᱚᱢ ᱠᱟᱜᱼᱟ ᱵᱚ᱾ ᱛᱚᱵᱮ ᱪᱚᱞᱚ, ᱢᱟᱹᱡᱷᱤ ᱨᱟᱪᱟᱨᱮ ᱯᱩᱸᱰ ᱯᱩᱠᱷᱨᱤ ᱨᱮ ᱫᱟᱜ ᱫᱚ ᱥᱮᱛᱮᱧ ᱟᱠᱟᱱ ᱛᱚᱣᱟ ᱞᱮᱠᱟ᱾ ᱦᱚᱲ ᱡᱟᱹᱱᱤᱡ ᱫᱟᱜ ᱫᱚ ᱞᱩ ᱟᱠᱚ ᱯᱮ, ᱫᱩᱦᱲᱟᱹ ᱠᱟᱜ ᱞᱮᱜᱮ ᱵᱚᱱ᱾ ᱢᱟᱹᱡᱷᱤ ᱨᱟᱪᱟᱨᱮ ᱯᱩᱸᱰ ᱯᱩᱠᱷᱨᱤ ᱨᱮ ᱫᱟᱜ ᱫᱚ ᱥᱮᱛᱮᱧ ᱟᱠᱟᱱ ᱛᱚᱣᱟ ᱞᱮᱠᱟ᱾ ᱦᱚᱲ ᱡᱟᱹᱱᱤᱡ ᱫᱟᱜ ᱫᱚ ᱞᱩ ᱟᱠᱚ ᱯᱮ᱾ ᱠᱚᱲᱟ ᱠᱚ ᱞᱟᱸᱜᱟ ᱜᱮ, ᱠᱩᱲᱤ ᱠᱚ ᱫᱟᱲᱮ ᱜᱮ᱾ ᱠᱚᱲᱟ ᱠᱚ ᱞᱩ ᱟᱠᱚ ᱯᱮ 10 ᱯᱷᱩᱲᱩᱜ, ᱠᱩᱲᱤ ᱠᱚ ᱞᱩ ᱟᱠᱚ ᱯᱮ ᱢᱤᱢᱤᱫ ᱯᱷᱩᱲᱩᱜ᱾ ᱦᱮᱸ ᱥᱮ? ᱡᱩᱫᱤ ᱱᱚᱣᱟ ᱨᱮᱱᱟᱜ ᱥᱮᱨᱮᱧ ᱦᱚᱸ ᱠᱷᱚᱡᱚᱜ ᱛᱟᱵᱚᱱᱟ ᱯᱮ, ᱮᱱᱠᱷᱟᱱ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ, ᱮᱱᱠᱷᱟᱱ ᱱᱚᱣᱟ ᱨᱮᱱᱟᱜ ᱥᱮᱨᱮᱧ ᱦᱚᱸ ᱱᱤᱦᱟᱹᱛᱤᱧ ᱟᱹᱜᱩᱭᱟ᱾ ᱤᱱᱟᱹ ᱯᱚᱨᱮ 2 ᱱᱚᱢᱵᱚᱨ ᱢᱮᱱᱟᱜᱼᱟ ᱪᱩᱲᱩᱯ ᱞᱟᱜᱽᱲᱮ᱾ ᱪᱚᱞᱚ ᱱᱚᱣᱟ ᱦᱚᱸ ᱠᱟᱛᱷᱟ ᱛᱮᱜᱮ ᱵᱚ ᱯᱚᱲᱛᱟᱲ ᱤᱫᱤ ᱠᱟᱜᱼᱟ᱾ ᱚᱠᱚᱭ ᱛᱤᱨᱮ ᱛᱤᱨᱭᱳ, ᱩᱱᱤ ᱛᱤᱨᱮ ᱜᱟᱹᱭ ᱠᱚ᱾ ᱥᱟᱹᱨᱤ ᱠᱟᱛᱷᱟ ᱠᱟᱱᱟ᱾ ᱚᱠᱚᱭ ᱛᱤᱨᱮ ᱛᱤᱨᱭᱳ, ᱩᱱᱤ ᱛᱤᱨᱮ ᱜᱟᱹᱭ ᱠᱚ᱾ ᱚᱠᱚᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱛᱤᱨᱭᱳ ᱫᱚ ᱥᱟᱰᱮᱭᱟ, ᱜᱟᱹᱭ ᱠᱚ ᱟᱹᱛᱤᱧᱟ, ᱠᱟᱜᱚᱡᱽ ᱠᱚᱞᱚᱢ ᱱᱟᱹᱪᱩᱨᱚᱜ, ᱫᱤᱥᱚᱢ ᱫᱚ ᱡᱟᱹᱨᱤᱱᱟ᱾ ᱫᱷᱚᱱ ᱫᱟᱲᱮ ᱢᱟᱨᱟᱝ, ᱯᱚᱱ ᱫᱟᱲᱮ ᱢᱟᱨᱟᱝ, ᱟᱹᱛᱩ ᱫᱤᱥᱚᱢ ᱛᱤᱸᱜᱩ ᱟᱠᱟᱱ ᱚᱱᱟ ᱫᱟᱲᱮ ᱛᱮᱜᱮ᱾ ᱚᱠᱚᱭ ᱛᱤᱨᱮ ᱫᱷᱚᱱ, ᱚᱠᱚᱭ ᱛᱤᱨᱮ ᱯᱚᱱ, ᱟᱹᱛᱩ ᱫᱤᱥᱚᱢ ᱨᱮ ᱩᱱᱤᱜᱮ ᱥᱮᱨᱢᱟ ᱨᱮ ᱥᱤᱧ ᱵᱚᱸᱜᱟ᱾ ᱥᱟᱹᱨᱤ ᱠᱟᱛᱷᱟ ᱠᱟᱱᱟ᱾ ᱫᱷᱚᱱ ᱜᱚᱨᱚᱵ ᱫᱚᱫᱚᱞ ᱠᱚᱫ, ᱯᱚᱱ ᱜᱚᱨᱚᱵ ᱯᱚᱠᱚᱨ ᱠᱚᱫ, ᱵᱷᱩᱛ ᱞᱮᱠᱟᱱ ᱨᱮᱦᱚᱸᱭ ᱩᱱᱤ ᱵᱚᱸᱜᱟ ᱞᱮᱠᱟᱢ ᱟᱹᱭᱠᱟᱹᱣ᱾ ᱟᱢ ᱠᱷᱚᱱ ᱵᱷᱟᱹᱜᱤ ᱠᱚᱫᱚ ᱵᱟᱭ ᱧᱮᱞ ᱥᱟᱦᱟᱣ ᱠᱮᱠᱚ, ᱯᱚᱠᱨᱚᱛ ᱨᱚᱴᱮ ᱞᱮᱠᱟᱭ ᱯᱚᱠ ᱯᱚᱠᱚᱭ ᱯᱷᱩᱞᱟᱹᱣ ᱠᱚ᱾ ᱥᱟᱹᱨᱤ ᱠᱟᱛᱷᱟ ᱠᱟᱱᱟ᱾ ᱤᱱᱟᱹ ᱯᱚᱨᱮ ᱟᱨ ᱢᱤᱫᱴᱟᱝ ᱫᱚᱝ ᱥᱮᱨᱮᱧ, ᱡᱟᱦᱟᱸ 5 ᱱᱚᱢᱵᱚᱨ ᱠᱟᱱᱟ, ᱚᱱᱟ ᱦᱚᱸᱵᱚ ᱟᱸᱡᱚᱢ ᱠᱟᱜᱼᱟ᱾ ᱪᱚᱞᱚ, ᱦᱮᱸ ᱥᱮ? ᱚᱠᱚᱭ ᱚᱠᱟ ᱞᱮᱠᱟ ᱠᱟᱹᱢᱤ ᱠᱟᱱᱟᱭ, ᱩᱱᱤ ᱚᱱᱟ ᱞᱮᱠᱟ ᱠᱩᱲᱟᱹᱭ ᱧᱟᱢᱟ᱾ ᱵᱩᱜᱤ ᱞᱟᱹᱜᱤᱫ ᱵᱩᱜᱤ, ᱵᱟᱹᱲᱤᱡ ᱞᱟᱹᱜᱤᱫ ᱵᱟᱹᱲᱤᱡ᱾ ᱫᱚᱦᱲᱟᱹ ᱠᱟᱜᱼᱟ ᱵᱚ᱾ ᱚᱠᱚᱭ ᱚᱠᱟ ᱞᱮᱠᱟ ᱠᱟᱹᱢᱤ ᱠᱟᱱᱟᱭ, ᱩᱱᱤ ᱚᱱᱟ ᱞᱮᱠᱟ ᱠᱩᱲᱟᱹᱭ ᱧᱟᱢᱟ᱾ ᱵᱩᱜᱤ ᱞᱟᱹᱜᱤᱫ ᱵᱩᱜᱤ, ᱵᱟᱹᱲᱤᱡ ᱞᱟᱹᱜᱤᱫ ᱵᱟᱹᱲᱤᱡ᱾ ᱠᱟᱹᱢᱤ ᱡᱟᱹᱱᱤᱡ ᱜᱮ ᱠᱩᱲᱟᱹᱭ ᱫᱚ ᱢᱮᱱᱟᱜᱼᱟ, ᱟᱨ ᱫᱟᱭᱟ ᱡᱟᱹᱱᱤᱡ ᱜᱮ ᱢᱟᱭᱟ ᱫᱚ ᱢᱮᱱᱟᱜᱼᱟ᱾ ᱤᱱᱟᱹ ᱯᱚᱨᱮ ᱱᱚᱣᱟ ᱡᱟᱦᱟᱸ ᱫᱚᱝ ᱥᱮᱨᱮᱧ ᱠᱟᱱᱟ, ᱱᱚᱣᱟ ᱦᱚᱸᱵᱚ ᱟᱸᱡᱚᱢ ᱯᱩᱨᱟᱹᱣ ᱠᱟᱜᱼᱟ᱾ ᱫᱤᱱᱩᱣᱟᱜ ᱥᱮᱨᱮᱧ, ᱫᱚᱝ ᱥᱮᱨᱮᱧ᱾ ᱚᱠᱚᱭ ᱡᱚᱠᱷᱟ ᱚᱠᱟ, ᱩᱱᱤ ᱡᱚᱠᱷᱟ ᱚᱱᱟ, ᱥᱟᱡᱚᱱ ᱜᱮᱥᱮ ᱩᱱᱤ ᱥᱚᱦᱟ ᱟᱭᱟ, ᱡᱤᱣᱤ ᱦᱚᱲᱢᱚ ᱨᱮᱦᱚᱸ ᱞᱟᱜᱟᱣ ᱟᱭᱟ᱾ ᱥᱮᱛᱟ ᱵᱟᱯᱲᱩᱡ ᱫᱚ ᱫᱟᱠᱟ ᱨᱤᱱᱤᱡ ᱵᱷᱟᱜᱮ, ᱦᱚᱴᱚᱜ ᱨᱮ ᱢᱚᱦᱚᱨ ᱫᱚ ᱪᱮᱫ ᱮ ᱪᱤᱠᱟᱹᱭ, ᱚᱱᱟ ᱨᱮᱭᱟᱜ ᱜᱚᱱᱚᱝ ᱫᱚ ᱵᱟᱭ ᱵᱟᱰᱟᱭ᱾ 2 ᱱᱚᱢᱵᱚᱨ, ᱠᱤᱥᱟᱹᱬ ᱠᱚᱣᱟᱜ ᱫᱟᱭᱟ, ᱠᱤᱥᱟᱹᱬ ᱠᱚᱣᱟᱜ ᱢᱟᱭᱟ, ᱟᱞᱟᱝ ᱨᱮᱸᱜᱮᱡ ᱦᱚᱯᱚᱱ ᱪᱮᱫ ᱦᱚᱸ ᱵᱟᱹᱱᱩᱜ, ᱚᱠᱟ ᱞᱮᱠᱟ ᱛᱮᱞᱟᱝ ᱦᱟᱞᱟ ᱠᱮᱭᱟ? ᱡᱤᱣᱤ ᱢᱮᱱᱟᱜ ᱛᱟᱞᱟᱝ, ᱦᱚᱲᱢᱚ ᱢᱮᱱᱟᱜ, ᱚᱱᱟ ᱫᱟᱲᱮ ᱛᱮᱞᱟᱝ ᱦᱟᱞᱟ ᱠᱮᱭᱟ᱾ ᱠᱤᱥᱟᱹᱬ ᱞᱟᱹᱜᱤᱫ ᱛᱮᱞᱟᱝ ᱥᱮᱵᱮᱫ ᱠᱚᱜᱼᱟ᱾ ᱧᱩᱛᱩᱢᱟᱹᱧ ᱨᱮᱦᱚᱸ ᱠᱚ, ᱥᱟᱨᱦᱟᱣᱟᱹᱧ ᱨᱮᱦᱚᱸ ᱠᱚ, ᱚᱱᱟ ᱛᱮᱫᱚ ᱵᱟᱹᱧ ᱯᱷᱩᱞᱟᱹᱜ᱾ ᱱᱚᱣᱟ ᱠᱟᱛᱷᱟ ᱟᱹᱰᱤ ᱪᱮᱦᱨᱟᱱᱟ, ᱫᱩᱦᱲᱟᱹ ᱠᱟᱜᱼᱟ ᱵᱚᱱ᱾ ᱧᱩᱛᱩᱢᱟᱹᱧ ᱨᱮᱦᱚᱸ ᱠᱚ, ᱥᱟᱨᱦᱟᱣᱟᱹᱧ ᱨᱮᱦᱚᱸ ᱠᱚ, ᱚᱱᱟ ᱛᱮᱫᱚ ᱵᱟᱹᱧ ᱯᱷᱩᱞᱟᱹᱜ᱾ ᱵᱟᱯᱲᱩᱡ ᱠᱟᱛᱮ ᱜᱤᱧ ᱛᱟᱦᱮᱸ ᱠᱚᱜ᱾ ᱡᱟᱦᱟᱸᱭ ᱜᱮ ᱡᱟᱦᱟᱱᱟᱜ ᱠᱟᱹᱢᱤ ᱠᱚ ᱢᱮᱛᱟᱹᱧᱟ, ᱚᱱᱟ ᱠᱚᱦᱚᱸᱧ ᱠᱟᱹᱢᱤᱭᱟᱠᱚ ᱜᱮ, ᱚᱠᱚᱭ ᱦᱚᱸ ᱵᱟᱹᱧ ᱵᱟᱹᱱᱛᱤ ᱠᱚ᱾ ᱱᱚᱣᱟ ᱫᱚ ᱜᱩᱨᱩ ᱜᱚᱢᱠᱮᱭᱟᱜ, ᱦᱮᱸ ᱥᱮ, ᱚᱞ ᱞᱟᱹᱭ ᱦᱚᱪᱚ ᱠᱟᱫᱟᱭ᱾ ᱫᱟᱲᱮ ᱜᱮ ᱫᱷᱚᱱ ᱫᱚ ᱜᱩᱨᱩ ᱜᱚᱢᱠᱮᱭᱟᱜ ᱚᱞ ᱯᱚᱛᱚᱵ ᱠᱟᱱᱟ᱾ ᱛᱟᱦᱞᱮ ᱱᱚᱣᱟ ᱡᱟᱦᱟᱸ ᱱᱚᱰᱮ ᱜᱮ ᱢᱩᱪᱟᱹᱫᱚᱜ ᱠᱟᱱᱟ ᱫᱟᱲᱮ ᱜᱮ ᱫᱷᱚᱱ ᱥᱮᱨᱮᱧ ᱫᱚ᱾ ᱱᱚᱜᱼᱚ ᱱᱚᱣᱟ ᱜᱮ ᱟᱹᱰᱤ ᱪᱮᱦᱨᱟ ᱟᱸᱡᱚᱢ ᱮᱱᱟ, ᱫᱩᱦᱲᱟᱹ ᱠᱟᱜᱼᱟ ᱵᱚ᱾ ᱧᱩᱛᱩᱢᱟᱹᱧ ᱨᱮᱦᱚᱸ ᱠᱚ, ᱥᱟᱨᱦᱟᱣᱟᱹᱧ ᱨᱮᱦᱚᱸ ᱠᱚ, ᱚᱱᱟ ᱛᱮᱫᱚ ᱵᱟᱹᱧ ᱯᱷᱩᱞᱟᱹᱜ, ᱦᱮᱸ ᱥᱮ, ᱵᱟᱯᱲᱩᱡ ᱠᱟᱛᱮ ᱜᱤᱧ ᱛᱟᱦᱮᱸ ᱠᱚᱜ᱾ ᱡᱟᱦᱟᱸᱭ ᱡᱟᱦᱟᱱᱟᱜ ᱠᱟᱹᱢᱤ ᱠᱚ ᱢᱮᱛᱟᱹᱧ, ᱚᱱᱟᱜᱤᱧ ᱠᱟᱹᱢᱤ, ᱦᱮᱸ ᱥᱮ, ᱚᱠᱚᱭ ᱦᱚᱸ ᱵᱟᱹᱧ ᱵᱟᱹᱱᱛᱤ ᱠᱚ᱾ ᱛᱚᱵᱮ ᱥᱟᱱᱟᱢ ᱠᱚ ᱡᱚᱦᱟᱨ᱾ ᱦᱤᱨᱞᱟᱹ ᱢᱟᱨᱟᱝ ᱵᱩᱨᱩ ᱡᱩᱫᱤ ᱱᱚᱣᱟ ᱥᱮᱨᱮᱧ ᱵᱚ ᱠᱷᱚᱡᱚᱜᱼᱟ, ᱟᱸᱡᱚᱢ ᱥᱟᱱᱟ ᱵᱚᱱᱟ, ᱮᱱᱠᱷᱟᱱ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ᱾ ᱱᱤᱦᱟᱹᱛ ᱠᱩᱨᱩᱢᱩᱴᱩᱭᱟᱹᱧ, ᱪᱷᱩᱴᱟᱹᱜ ᱵᱟᱹᱧ ᱱᱚᱣᱟ ᱥᱮᱨᱮᱧ ᱟᱹᱜᱩ ᱞᱟᱹᱜᱤᱫ᱾ ᱛᱚᱵᱮ ᱫᱚᱦᱲᱟ ᱛᱮ ᱡᱚᱦᱟᱨ ᱦᱤᱨᱞᱟᱹ ᱢᱟᱨᱟᱝ ᱵᱩᱨᱩ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱦᱤᱛᱟᱹᱞ ᱥᱮᱨᱮᱧ, ᱦᱤᱛᱟᱹᱞ ᱱᱮᱦᱚᱨ ᱨᱮᱵᱚᱱ ᱧᱟᱯᱟᱢᱟ᱾ ᱫᱚᱦᱲᱟ ᱛᱮ ᱡᱚᱦᱟᱨ᱾